ᱢᱤᱫᱴᱮᱱ ᱵᱟᱹᱦᱩ ᱠᱩᱲᱤ ᱫᱚ ᱟᱡ ᱨᱮᱱ ᱡᱟᱶᱟᱭ ᱛᱮᱫ ᱮ ᱨᱩᱣᱟᱹᱜ ᱠᱟᱱᱛᱮ ᱰᱚᱠᱴᱚᱨ ᱴᱷᱮᱱᱮ ᱤᱫᱤ ᱠᱮᱫᱮᱭᱟ᱾ ᱩᱱᱤᱭᱟᱜ ᱡᱟᱸᱪ ᱦᱩᱭᱮᱱ ᱛᱟᱭᱚᱢ ᱛᱮ ᱰᱚᱠᱴᱚᱨ ᱫᱚ ᱩᱱᱤ ᱨᱮᱱ ᱵᱟᱹᱦᱩ ᱮᱴᱟᱜ ᱨᱩᱢ ᱛᱮ ᱤᱫᱤ ᱠᱮᱫᱮᱭᱟ ᱟᱨ ᱚᱸᱰᱮ ᱫᱚ ᱩᱱᱤ ᱞᱟᱹᱭ ᱟᱭ ᱮᱦᱚᱵ ᱮᱱᱟ, "ᱵᱤᱴᱤ, ᱟᱢ ᱫᱚ ᱩᱱᱤ ᱡᱚᱛᱚ ᱫᱤᱱ ᱜᱮ ᱢᱚᱡᱽ ᱢᱚᱡᱽ ᱡᱚᱢᱟᱜ ᱟᱨ ᱦᱚᱲᱢᱚ ᱨᱮ ᱫᱟᱲᱮ ᱧᱟᱢ ᱞᱮᱠᱟᱱᱟᱜ ᱡᱚᱢᱟᱜ ᱫᱩᱞᱟᱹᱲ ᱛᱮ ᱮᱢᱟᱭ ᱢᱮ᱾ ᱟᱢᱟᱜ ᱢᱮᱱ ᱡᱚᱝᱟᱜ ᱠᱚᱫᱚ ᱩᱱᱤ ᱠᱷᱚᱱ ᱥᱟᱺᱜᱤᱧ ᱨᱮ ᱫᱚᱦᱚᱭ ᱢᱮ ᱟᱨ ᱢᱚᱡᱽ ᱛᱮ ᱩᱱᱤ ᱡᱚᱛᱚᱱᱮᱢ ᱟᱨ ᱫᱩᱞᱟᱹᱲ ᱛᱮ ᱩᱱᱤ ᱥᱚᱸᱜᱮ ᱜᱟᱞᱢᱟᱨᱟᱣ ᱢᱮ᱾ ᱟᱹᱣᱲᱤᱭᱟᱜ ᱨᱮᱭᱟᱜ ᱦᱩᱫᱤᱥ ᱟᱨ ᱨᱟᱸᱜᱟᱣ ᱠᱟᱛᱷᱟ ᱠᱚ ᱟᱢᱟᱜ ᱢᱚᱱ ᱨᱮ ᱟᱞᱚᱢ ᱟᱹᱜᱩᱭᱟ᱾ ᱡᱚᱛᱚ ᱫᱤᱱ ᱨᱮ ᱱᱟᱣᱟᱱᱟᱜ ᱠᱤᱪᱨᱤᱡ ᱥᱮ ᱥᱚᱱᱟ ᱨᱩᱯᱟᱹ ᱠᱷᱚᱡᱽ ᱛᱮ ᱟᱞᱚᱢ ᱟᱹᱲᱤᱥ ᱦᱚᱪᱚᱭᱮᱭᱟ᱾ ᱡᱩᱫᱤ ᱟᱢ ᱢᱤᱫ ᱵᱚᱪᱷᱚᱨ ᱦᱟᱹᱵᱤᱡ ᱮᱢ ᱱᱚᱝᱠᱟ ᱟᱹᱜᱩ ᱞᱮᱠᱷᱟᱱ, ᱟᱢ ᱡᱟᱶᱟᱭ ᱫᱚ ᱟᱹᱰᱤ ᱢᱚᱡᱽ ᱛᱮ ᱨᱩᱣᱟᱹ ᱠᱷᱚᱱᱮ ᱯᱷᱟᱨᱱᱟᱣ ᱨᱩᱣᱟᱹᱲᱚᱜᱼᱟ᱾" ᱛᱚᱵᱮ ᱛᱤᱱᱨᱮ ᱩᱱᱠᱤᱱ ᱡᱩᱨᱤᱯᱟᱹᱨᱤ ᱫᱚ ᱚᱲᱟᱜ ᱛᱮᱠᱤᱱ ᱨᱩᱣᱟᱹᱲ ᱪᱟᱞᱟᱜ ᱠᱟᱱ ᱚᱠᱛᱮ ᱨᱮ ᱡᱟᱶᱟᱭ ᱛᱮᱫ ᱫᱚ ᱵᱟᱹᱦᱩᱭ ᱠᱩᱞᱤ ᱠᱮᱫᱮᱭᱟ, "ᱫᱩᱞᱟᱹᱲᱤᱭᱟᱹ, ᱰᱚᱠᱴᱚᱨ ᱫᱚ ᱪᱮᱫ ᱮ ᱢᱮᱛᱟᱫ ᱢᱮᱭᱟ?" ᱛᱚᱵᱮ ᱚᱱᱟ ᱚᱠᱛᱮ ᱨᱮ ᱵᱟᱹᱦᱩ ᱠᱩᱲᱤ ᱫᱚᱭ ᱢᱮᱱ ᱨᱩᱣᱟᱹᱲ ᱠᱮᱫᱟ, "ᱦᱮᱸ, ᱰᱚᱠᱴᱚᱨ ᱫᱚᱭ ᱢᱮᱱ ᱠᱮᱫᱟ, ᱟᱢ ᱫᱚ ᱛᱤᱥ ᱦᱚᱸ ᱵᱟᱢ ᱴᱷᱤᱠ ᱨᱩᱣᱟᱹᱲᱚᱜᱼᱟ᱾ ᱱᱚᱣᱟ ᱫᱚ ᱪᱮᱫ ᱮᱢ ᱨᱚᱲᱮᱫ ᱠᱟᱱᱟ? ᱟᱵᱚ ᱞᱮᱠᱟ ᱟᱭᱢᱟ ᱦᱚᱲ ᱠᱚ ᱢᱮᱱᱟᱜ ᱠᱚᱣᱟ, ᱚᱠᱚᱭ ᱫᱚ ᱱᱩᱭ ᱵᱟᱹᱦᱩ ᱠᱩᱲᱤ ᱞᱮᱠᱟ ᱡᱟᱶᱟᱭ ᱥᱮ ᱵᱟᱹᱦᱩ᱾ ᱟᱭᱢᱟ ᱦᱚᱲ ᱠᱚ ᱚᱱᱠᱟ ᱢᱮᱱᱟᱜ ᱠᱚᱣᱟ, ᱚᱠᱚᱭ ᱫᱚ ᱦᱚᱲ ᱠᱚ ᱨᱮᱭᱟᱜ ᱡᱟᱦᱟᱱ ᱢᱚᱛᱞᱚᱵ ᱵᱟᱹᱱᱩᱜ ᱛᱟᱠᱚ᱾ ᱪᱮᱫ ᱟᱵᱚᱣᱟᱜ ᱨᱚᱲ ᱞᱟᱸᱫᱟ ᱛᱮ ᱦᱚᱲ ᱠᱚᱵᱚᱱ ᱢᱚᱱ ᱫᱩᱠ ᱦᱚᱪᱚᱭᱮᱫ ᱠᱚᱣᱟ ᱥᱮᱵᱚᱱ ᱨᱟᱹᱥᱠᱟᱹ ᱦᱚᱪᱚᱭᱮᱫ ᱠᱚᱣᱟ? ᱱᱚᱣᱟ ᱨᱮᱭᱟᱜ ᱟᱵᱚᱣᱟᱜ ᱡᱟᱦᱟᱱ ᱢᱚᱛᱞᱚᱵ ᱵᱟᱹᱱᱩᱜᱼᱟ᱾ ᱟᱯᱱᱟᱨ ᱜᱮ ᱢᱚᱡᱽ ᱧᱮᱞᱚᱜ ᱟᱨ ᱠᱷᱟᱹᱛᱤᱨ ᱛᱮ ᱛᱟᱦᱮᱱ ᱜᱮ ᱥᱚᱫᱚᱨᱮᱫ ᱠᱟᱱᱟ᱾ ᱢᱮᱱᱠᱷᱟᱱ ᱤᱥᱥᱚᱨᱟᱜ ᱦᱩᱠᱩᱢ ᱱᱚᱝᱠᱟ ᱞᱮᱠᱟ ᱢᱮᱱᱟᱜᱼᱟ, ᱟᱢ ᱪᱮᱫ ᱞᱮᱠᱟᱱ ᱵᱮᱣᱦᱟᱨ ᱦᱚᱲ ᱠᱚ ᱴᱷᱮᱱ ᱠᱷᱚᱱᱮᱢ ᱠᱷᱚᱡᱚᱜ ᱠᱟᱱᱟ, ᱚᱱᱠᱟ ᱜᱮ ᱟᱢ ᱦᱚᱸ ᱩᱱᱠᱩ ᱞᱟᱹᱜᱤᱫ ᱵᱮᱣᱦᱟᱨ ᱢᱮ᱾ ᱱᱤᱛᱚᱜ ᱟᱢ ᱪᱮᱫ ᱞᱮᱠᱟ ᱦᱚᱲ ᱠᱚ ᱥᱟᱢᱟᱝ ᱨᱮᱢ ᱵᱮᱣᱦᱟᱨᱟ?